ᱨᱟᱥᱴᱨᱚᱯᱚᱛᱤ ᱵᱟᱪᱷᱱᱟᱣ ᱞᱟᱹᱜᱤᱫ ᱮᱱᱰᱤᱮ ᱨᱮᱱ ᱠᱮᱱᱰᱤᱰᱮᱴ ᱫᱨᱚᱯᱚᱫᱤ ᱢᱩᱨᱢᱩ ᱥᱮᱴᱮᱨ ᱟᱠᱟᱱᱟᱭ ᱜᱳᱣᱟ, ᱡᱟᱦᱟᱸ ᱨᱮ ᱵᱟᱪᱷᱱᱟᱣ ᱨᱮ ᱜᱚᱲᱚ ᱞᱟᱹᱜᱤᱫ ᱛᱮ ᱯᱚᱠᱥ ᱟᱨ ᱵᱤᱯᱚᱠᱥ ᱵᱟᱱᱟᱨ ᱴᱷᱮᱱ ᱜᱮ ᱠᱷᱚᱡᱚᱜ ᱟᱭ ᱜᱚᱲᱚ᱾ ᱜᱳᱣᱟ ᱨᱮᱱ ᱤᱭᱩᱱᱤᱭᱚᱱ ᱢᱤᱱᱤᱥᱴᱟᱨ ᱟᱨ ᱱᱚᱨᱛᱷ ᱜᱳᱣᱟ ᱮᱢᱯᱤ ᱥᱨᱤᱯᱟᱫ ᱱᱟᱭᱮᱠ, ᱨᱟᱡᱽᱡᱚᱥᱚᱵᱷᱟ ᱮᱢᱯᱤ ᱵᱤᱱᱚᱭ ᱛᱮᱱᱰᱩᱞᱠᱚᱨ ᱟᱨ ᱵᱤᱡᱮᱯᱤ ᱨᱮᱱ ᱟᱹᱜᱩᱣᱟᱹᱱ ᱥᱟᱫᱟᱱᱚᱱᱫ ᱥᱮᱴ ᱛᱟᱱᱣᱟᱲᱮ ᱟᱨ ᱜᱳᱣᱟ ᱨᱮᱱᱟᱜ ᱮᱭᱟᱨᱯᱳᱨᱴ ᱨᱮ ᱫᱨᱚᱯᱚᱫᱤ ᱢᱩᱨᱢᱩ ᱠᱚ ᱥᱟᱹᱜᱩᱱ ᱫᱟᱨᱟᱢ ᱟᱠᱟᱫᱮᱭᱟ᱾ ᱟᱨ ᱵᱤᱡᱮᱯᱤ, ᱮᱢᱡᱤᱯᱤ ᱟᱨ ᱤᱱᱰᱤᱯᱮᱱᱰᱮᱱᱴ ᱮᱢᱮᱞᱮ ᱠᱚ ᱥᱟᱶ ᱢᱤᱫ ᱫᱩᱯᱲᱩᱵ ᱨᱮ ᱥᱮᱞᱮᱫ ᱞᱮᱱᱟᱭ ᱫᱨᱚᱯᱚᱫᱤ ᱢᱩᱨᱢᱩ, ᱡᱟᱦᱟᱸ ᱨᱮ ᱥᱟᱱᱟᱢ ᱟᱹᱜᱩᱣᱟᱹᱱ ᱴᱷᱮᱱ ᱜᱮ ᱨᱟᱥᱴᱨᱚᱯᱚᱛᱤ ᱵᱟᱪᱷᱱᱟᱣ ᱞᱟᱹᱜᱤᱫ ᱛᱮ ᱜᱚᱲᱚᱭ ᱠᱷᱚᱡ ᱟᱠᱟᱱᱟ᱾ ᱟᱨ ᱱᱚᱣᱟ ᱫᱩᱯᱲᱩᱵ ᱵᱟᱵᱚᱫ ᱛᱮ ᱜᱳᱣᱟ ᱨᱮᱱ ᱥᱤᱮᱢ ᱯᱨᱚᱢᱳᱫ ᱥᱟᱣᱚᱱᱛ ᱞᱟᱹᱭ ᱟᱠᱟᱫᱟᱭ ᱡᱮ ᱟᱡᱟᱜ ᱯᱟᱹᱛᱭᱟᱹᱣ ᱢᱮᱱᱟᱜ ᱟᱠᱟᱫᱟ ᱡᱮ ᱟᱹᱰᱤ ᱡᱟᱹᱥᱛᱤ ᱵᱷᱳᱴ ᱧᱟᱢᱚᱜᱚᱜᱼᱟ ᱢᱮᱱᱛᱮ᱾ जो गोवा में आए हैं, हम पूरे गोवा के भारतीय जनता पार्टी की तरफ से, गोवा के हमारे जो अलायंस पार्टनर है, इंडिपेंडेंट है, उनकी तरफ से उनका स्वागत किया। एमजीपी के लीडर सुधीर धवलीकर हमारे साथ हैं, पूरे तीनों एमएलए हमारे साथ में हैं। 25 एमएलए प्लस एक्स्ट्रा वोट हमें डेफिनेटली मिलेगी, हमें आशा है। हम सभी कांग्रेस और बाकी सभी पक्षों को भी आह्वान कर रहे हैं कि मैडम द्रौपदी मुर्मू जी का वोट करें और माननीय मोदी जी का जो अंत्योदय तत्व पे जिस तरह से कैंडिडेट सिलेक्ट की है, हमें पूरा विश्वास है कि मैक्सिमम वोट मैडम द्रौपदी मुर्मू जी।